ᱢᱤᱫᱴᱟᱝ ᱱᱟᱹᱭ ᱥᱮ ᱫᱟᱨᱦᱟ ᱫᱷᱟᱨᱮ ᱨᱮ ᱢᱤᱫᱴᱟᱝ ᱟᱹᱰᱤ ᱢᱟᱨᱟᱝ ᱯᱷᱚᱞ ᱫᱟᱨᱮ ᱛᱟᱦᱮᱸ ᱠᱟᱱᱟ᱾ ᱟᱨ ᱚᱱᱟ ᱯᱷᱚᱞ ᱫᱟᱨᱮ ᱨᱮᱫᱚ ᱢᱤᱫᱴᱟᱝ ᱦᱟᱹᱲᱩᱭ ᱵᱟᱥᱟ ᱛᱟᱦᱮᱸᱱᱟ᱾ ᱟᱨ ᱚᱱᱟ ᱯᱷᱚᱞ ᱫᱟᱨᱮ ᱨᱮᱱᱟᱜ ᱟᱹᱰᱤ ᱥᱤᱵᱤᱞ ᱥᱤᱵᱤᱞ ᱡᱚ ᱠᱚ, ᱯᱷᱚᱞ ᱠᱚᱭ ᱡᱚᱢ ᱡᱚᱝ ᱛᱟᱦᱮᱸᱱᱟ᱾ ᱢᱤᱫ ᱫᱤᱱ ᱢᱤᱫᱴᱟᱝ ᱛᱟᱭᱟᱱ ᱚᱱᱟ ᱯᱷᱚᱞ ᱫᱟᱨᱮ ᱵᱩᱴᱟᱹ ᱥᱩᱨ ᱨᱮ ᱦᱮᱡ ᱮᱱᱟ᱾ ᱟᱢ ᱫᱚ ᱚᱠᱚᱭ ᱵᱷᱟᱭ? ᱤᱧ ᱫᱚ ᱢᱤᱫᱴᱟᱝ ᱛᱟᱭᱟᱱ, ᱟᱨ ᱤᱧ ᱫᱚ ᱟᱹᱰᱤ ᱥᱟᱺᱜᱤᱧ ᱠᱷᱚᱱᱟᱜ ᱤᱧ ᱦᱮᱡ ᱟᱠᱟᱱᱟ, ᱟᱨ ᱡᱚᱢᱟᱜ ᱯᱟᱸᱡᱟ ᱛᱮ ᱦᱟᱱᱛᱮ ᱱᱟᱛᱮᱧ ᱫᱟᱬᱟ ᱵᱟᱲᱟᱭ ᱠᱟᱱᱟ᱾ ᱱᱚᱰᱮ ᱫᱚ ᱡᱚᱢ ᱨᱮᱱᱟᱜ ᱠᱳᱱᱳ ᱚᱵᱷᱟᱵ ᱵᱟᱹᱱᱩᱜ ᱟᱱ᱾ ᱧᱮᱞᱮᱫ ᱟᱢ ᱛᱚ, ᱱᱚᱣᱟ ᱫᱟᱨᱮ ᱨᱮ ᱛᱤᱱᱟᱹᱜ ᱡᱚ ᱵᱤᱞᱤ ᱟᱠᱟᱱᱟ᱾ ᱱᱮ ᱡᱚᱢ ᱢᱮ, ᱪᱟᱠᱷᱟ ᱜᱮᱞᱟᱭ ᱢᱮᱥᱮ, ᱚᱠᱟ ᱞᱮᱠᱟ ᱵᱩᱡᱷᱟᱹᱜ ᱠᱟᱱᱟ? ᱵᱟᱦ, ᱣᱟᱣ, ᱟᱹᱰᱤ ᱥᱤᱵᱤᱞ ᱵᱩᱡᱷᱟᱹᱜ ᱠᱟᱱᱟ᱾ ᱪᱮᱞᱮ, ᱟᱨ ᱠᱟᱹᱴᱤᱡ ᱮᱢ ᱡᱚᱢᱟ ᱥᱮ? ᱜᱟᱯᱟ ᱟᱨᱚᱧ ᱦᱤᱡᱩᱜᱼᱟ᱾ ᱪᱮᱫᱟᱜ ᱵᱟᱝᱟ, ᱱᱤᱥᱪᱚᱭᱤᱧ ᱡᱚᱢ ᱦᱚᱪᱚ ᱢᱮᱭᱟ᱾ ᱟᱢ ᱫᱚ ᱤᱧᱤᱡ ᱥᱟᱸᱜᱮ ᱠᱟᱱᱟᱢ᱾ ᱦᱟᱭ, ᱜᱩᱰ ᱢᱚᱨᱱᱤᱝ᱾ ᱦᱮᱡ ᱮᱱᱟᱢ? ᱟᱭ ᱱᱟᱥᱛᱟᱜ ᱢᱮ, ᱡᱚᱢ ᱵᱟᱲᱟᱭ ᱢᱮ᱾ ᱛᱟᱭᱟᱱ ᱵᱷᱟᱹᱭ, ᱵᱟᱲᱟᱭᱟᱢ, ᱱᱚᱣᱟ ᱫᱩᱱᱤᱭᱟᱹ ᱨᱮ ᱤᱧ ᱫᱚᱧ ᱮᱠᱞᱟ ᱜᱮᱭᱟ ᱟᱨ ᱟᱢ ᱞᱮᱠᱟᱱ ᱜᱟᱛᱮ ᱧᱟᱢ ᱠᱟᱛᱮ ᱤᱧ ᱟᱹᱰᱤ ᱜᱮ ᱨᱟᱹᱥᱠᱟᱹᱧ ᱵᱩᱡᱷᱟᱹᱣᱟ᱾ ᱤᱧ ᱢᱟ ᱵᱷᱟᱹᱭ ᱮᱠᱞᱟ ᱵᱟᱝᱟ, ᱤᱧ ᱵᱟᱹᱦᱩ ᱢᱮᱱᱟᱭᱟ ᱚᱲᱟᱜ ᱨᱮ, ᱟᱨ ᱚᱱᱟ ᱱᱟᱹᱭ ᱯᱟᱨᱚᱢ ᱨᱮ ᱟᱞᱮ ᱚᱲᱟᱜ᱾ ᱟᱫᱚ ᱢᱟᱲᱟᱝ ᱨᱮ ᱵᱟᱢ ᱞᱟᱹᱭᱫᱟ? ᱵᱟᱹᱦᱩ ᱞᱟᱹᱜᱤᱫ ᱛᱮ ᱵᱤᱞᱤ ᱵᱤᱞᱤ ᱡᱚ ᱠᱚᱧ ᱵᱷᱮᱡᱟ ᱠᱮᱭᱟ᱾ ᱟᱹᱰᱤ ᱦᱟᱢᱟᱞ ᱜᱮ ᱵᱩᱡᱷᱟᱹᱜ ᱠᱟᱱᱟ, ᱱᱩᱭ ᱥᱟᱸᱜᱮ ᱢᱟ ᱵᱟᱹᱦᱩ ᱞᱟᱹᱜᱤᱫ ᱠᱷᱩᱵ ᱰᱷᱮᱨᱮ ᱞᱟᱫᱮᱭᱟᱫ ᱫᱤᱧᱟᱭ᱾ ᱦᱟᱸᱜᱼᱟᱭ, ᱪᱮᱫ ᱤᱧ ᱟᱹᱜᱩ ᱟᱠᱟᱫ ᱢᱮᱭᱟ, ᱟᱢ ᱵᱟᱠᱷᱨᱟ᱾ ᱟᱦ, ᱪᱮᱫ ᱥᱤᱵᱤᱞᱟ! ᱟᱢ ᱫᱚ ᱰᱮᱞᱤ ᱜᱮ ᱱᱚᱝᱠᱟᱱᱟᱜ ᱵᱤᱞᱤ ᱵᱤᱞᱤ ᱡᱚ ᱠᱚ ᱟᱹᱜᱩᱣᱟᱹᱧ ᱢᱮ᱾ ᱛᱮᱦᱮᱧ ᱫᱚ ᱵᱟᱹᱦᱩ ᱞᱟᱹᱜᱤᱫ ᱡᱚᱢᱟᱜ ᱵᱟᱢ ᱤᱫᱤ ᱫᱚ ᱠᱷᱟᱹᱞᱤ ᱰᱮᱞᱤ ᱜᱮ ᱟᱹᱰᱤ ᱫᱮᱨᱤ ᱠᱟᱛᱮᱢ ᱦᱤᱡᱩᱜᱼᱟ᱾ ᱵᱟᱲᱟᱭᱟᱢ ᱜᱚ, ᱪᱮᱫᱟᱜ ᱪᱚᱝ ᱰᱮᱞᱤ ᱜᱮ ᱮᱲᱮᱧ ᱠᱟᱱ ᱞᱮᱠᱟᱢ ᱵᱩᱡᱷᱟᱹᱣᱟᱹᱧ᱾ ᱟᱢ ᱠᱤ ᱛᱤᱥᱚᱜ ᱦᱚᱸ ᱦᱟᱹᱬᱩᱭᱤᱡ ᱜᱟᱛᱮᱢ ᱦᱩᱭ ᱫᱟᱲᱮᱭᱟᱜᱼᱟ? ᱪᱮᱫᱟᱜ ᱥᱮ ᱟᱵᱚ ᱢᱟ ᱩᱱᱠᱩ ᱜᱚᱡ ᱠᱟᱛᱮ ᱵᱚᱱ ᱡᱚᱢ ᱠᱚᱣᱟ, ᱟᱨ ᱩᱱᱤ ᱫᱚ ᱪᱤᱠᱟᱹᱛᱮ ᱟᱢᱤᱡ ᱜᱟᱛᱮ ᱦᱩᱭᱩᱜᱼᱟ? ᱱᱚᱣᱟ ᱡᱚ ᱠᱚ ᱛᱤᱱᱟᱹᱜ ᱥᱤᱵᱤᱞᱟ᱾ ᱛᱟᱦᱞᱮ ᱩᱱᱤ ᱦᱟᱹᱬᱩ ᱢᱟ ᱰᱮᱞᱤ ᱜᱮ ᱱᱚᱣᱟ ᱡᱚᱭ ᱡᱚᱢ ᱮᱫᱟ᱾ ᱛᱟᱦᱞᱮ ᱩᱱᱤᱭᱟᱜ ᱡᱤᱞ ᱟᱨ ᱚᱱᱟ ᱠᱚᱞᱡᱟ ᱫᱚ ᱛᱤᱱᱟᱹᱜ ᱪᱚ ᱥᱤᱵᱤᱞᱟ᱾ ᱩᱱᱤᱭᱟᱜ ᱠᱚᱞᱡᱟᱧ ᱡᱚᱢ ᱞᱮᱠᱷᱟᱱ ᱛᱟᱦᱞᱮ ᱛᱤᱱᱟᱹᱜ ᱨᱟᱹᱥᱠᱟᱹᱧ ᱵᱩᱡᱷᱟᱹᱣᱟ᱾ ᱢᱤᱫ ᱫᱤᱱ ᱟᱢᱤᱡ ᱜᱟᱛᱮ ᱟᱵᱚ ᱚᱲᱟᱜ ᱛᱮ ᱟᱹᱜᱩᱭᱮᱢ᱾ ᱤᱧ ᱫᱚ ᱩᱱᱤ ᱥᱟᱞᱟᱜ ᱟᱹᱰᱤ ᱡᱳᱨ ᱧᱮᱯᱮᱞ ᱥᱟᱱᱟᱧ ᱠᱟᱱᱟ᱾ ᱟᱨᱮ, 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 ᱱᱚᱣᱟ ᱫᱚ ᱪᱤᱠᱟᱹᱛᱮ ᱥᱚᱢᱵᱷᱚᱵ? ᱩᱱᱤ ᱢᱟ ᱜᱷᱩᱴᱩ ᱫᱟᱨᱮ ᱨᱮ ᱯᱟᱹᱨᱠᱟᱹᱣ ᱡᱚᱱᱛᱩ ᱠᱟᱱᱟᱭ᱾ ᱩᱱᱤ ᱫᱚ ᱫᱟᱜ ᱨᱮ ᱦᱮᱡ ᱞᱮᱱᱠᱷᱟᱱ ᱢᱟᱭ ᱰᱩᱵᱩᱡᱚᱜᱼᱟ᱾ ᱟᱢ ᱟᱹᱜᱩᱭᱮᱢ ᱥᱮ ᱟᱢᱤᱡ ᱜᱟᱛᱮ, ᱩᱱᱤ ᱟᱢᱤᱡ ᱜᱟᱛᱮ ᱠᱟᱱᱟᱭ ᱟᱨ ᱩᱱᱤ ᱟᱞᱟᱝ ᱵᱟᱞᱟᱝ ᱵᱟᱧᱪᱟᱣ ᱫᱟᱲᱮᱭᱟᱭᱟ? ᱱᱩᱭ ᱯᱟᱜᱽᱞᱤ ᱢᱟ ᱟᱹᱰᱤ ᱚᱥᱚᱢᱵᱷᱚᱵ ᱠᱟᱛᱷᱟᱭ ᱢᱮᱱᱟᱜ ᱫᱤᱧᱟ᱾ ᱛᱮᱦᱮᱧ ᱫᱚ ᱵᱟᱭ ᱦᱤᱡᱩᱜᱼᱟ, ᱜᱟᱯᱟ ᱟᱨ ᱢᱤᱫ ᱫᱤᱱ ᱦᱤᱡᱩᱜᱼᱟᱭ ᱞᱟᱹᱭ ᱠᱟᱭ᱾ ᱦᱳᱭ ᱛᱚᱵᱮ, ᱟᱨ ᱢᱤᱫ ᱫᱤᱱᱤᱧ ᱟᱹᱜᱩᱭᱟ ᱦᱟᱸᱜ, ᱟᱞᱚᱢ ᱪᱤᱱᱛᱟᱹᱭᱟ ᱦᱳᱭ ᱥᱮ᱾ ᱚᱦ, ᱱᱩᱭ ᱵᱚᱠᱟ ᱫᱚ ᱛᱤᱥᱚᱜ ᱪᱚᱭ ᱟᱹᱜᱩᱣᱟᱹᱧᱟᱭ ᱟᱨ ᱤᱧ ᱩᱱᱤᱧ ᱡᱚᱢᱮᱭᱟ᱾ ᱟᱭᱰᱤᱭᱟ, ᱢᱤᱫᱴᱟᱝ ᱵᱩᱫᱽᱫᱷᱤ ᱵᱮᱱᱟᱣ ᱦᱩᱭᱩᱜᱼᱟ᱾ ᱟᱭᱳ, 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 ᱟᱹᱰᱤ ᱨᱩᱣᱟᱹ ᱨᱩᱣᱟᱹ ᱜᱤᱧ ᱵᱩᱡᱷᱟᱹᱣᱮᱫᱼᱟ᱾ ᱯᱟᱞᱮ ᱜᱚᱡ ᱩᱛᱟᱹᱨᱚᱜ ᱟᱹᱧ᱾ ᱟ, ᱳ, ᱪᱤᱠᱟᱹᱛᱤᱧ ᱵᱟᱧᱪᱟᱜᱼᱟ? ᱳ᱾ ᱛᱷᱤᱨᱚᱜ ᱢᱮ ᱜᱚ, ᱛᱷᱤᱨᱚᱜ ᱢᱮ᱾ ᱪᱤᱠᱟᱹᱭᱮᱱᱟᱢ? ᱪᱤᱠᱟᱹᱛᱮᱢ ᱵᱮᱥᱚᱜᱼᱟ? ᱞᱟᱹᱭᱟᱹᱧ ᱢᱮ᱾ ᱦᱳᱭ, ᱤᱧ ᱫᱚ ᱟᱹᱰᱤ ᱢᱟᱨᱟᱝ ᱤᱧ ᱨᱩᱣᱟᱹᱜ ᱠᱟᱱᱟ᱾ ᱛᱮᱦᱮᱧ ᱚᱡᱷᱟ ᱴᱷᱮᱱᱤᱧ ᱫᱮᱠᱷᱟᱣ ᱞᱮᱱᱟ ᱟᱨ ᱩᱱᱤ ᱚᱡᱷᱟᱭ ᱞᱟᱹᱭ ᱠᱟᱫᱤᱧᱟᱭ, ᱤᱧ ᱡᱩᱫᱤ ᱦᱟᱹᱬᱩᱣᱟᱜ ᱠᱚᱞᱡᱟ ᱵᱟᱹᱧ ᱡᱚᱢᱟ, ᱛᱟᱦᱞᱮ ᱫᱚ ᱢᱚᱱᱮ ᱦᱩᱭᱩᱜ ᱠᱟᱱᱟ ᱟᱫᱚ ᱵᱟᱹᱧ ᱵᱟᱧᱪᱟᱜᱼᱟ᱾ ᱦᱮᱸ? ᱠᱚᱞᱡᱟ? ᱦᱳᱭ, ᱠᱚᱞᱡᱟ᱾ ᱡᱩᱫᱤ ᱤᱧᱟᱜ ᱵᱷᱟᱜᱮᱢ ᱠᱷᱚᱡᱚᱜᱼᱟ, ᱤᱧᱮᱢ ᱵᱟᱧᱪᱟᱧᱟ, ᱛᱟᱦᱞᱮ ᱫᱚ ᱩᱱᱤ ᱟᱢᱤᱡ ᱜᱟᱛᱮ ᱦᱟᱹᱬᱩᱣᱟᱜ ᱠᱚᱞᱡᱟ ᱡᱚᱢ ᱦᱚᱪᱚᱣᱟᱹᱧ ᱢᱮ᱾ ᱦᱟᱭ ᱨᱮ, ᱱᱚᱣᱟ ᱫᱚ ᱤᱧ ᱪᱤᱠᱟᱹᱛᱤᱧ ᱠᱟᱹᱢᱤ ᱫᱟᱲᱮᱭᱟᱜᱼᱟ? ᱩᱱᱤ ᱫᱚ ᱤᱧᱤᱡ ᱢᱤᱫᱴᱮᱱ ᱜᱮᱛᱤᱧᱟ ᱡᱚᱴᱟᱣ᱾ ᱵᱷᱟᱹᱜᱤ ᱠᱟᱛᱷᱟ, ᱟᱢ ᱫᱚ ᱟᱢᱤᱡ ᱜᱟᱛᱮ ᱴᱷᱮᱱ ᱜᱮ ᱛᱟᱦᱮᱱ ᱢᱮ ᱫᱩ᱾ ᱟᱢ ᱢᱟᱢ ᱠᱷᱚᱡᱚᱜᱼᱟ ᱤᱧᱤᱧ ᱜᱚᱡ ᱦᱚᱪᱚᱱᱚᱜᱼᱟ᱾ ᱦᱮ ᱪᱟᱸᱫᱚ ᱵᱚᱸᱜᱟ, ᱪᱮᱫ ᱡᱟᱞᱟ ᱨᱮᱢ ᱧᱩᱨ ᱠᱤᱫᱤᱧᱟ? ᱡᱩᱫᱤ ᱤᱧᱤᱡ ᱜᱟᱛᱮ ᱦᱟᱜ ᱠᱚᱞᱡᱟᱧ ᱤᱫᱤᱭᱟ, ᱛᱟᱦᱞᱮ ᱤᱧᱤᱡ ᱜᱟᱛᱮ ᱜᱩᱡᱩᱜᱼᱟ, ᱟᱨ ᱡᱩᱫᱤ ᱵᱟᱹᱧ ᱤᱫᱤᱭᱟ, ᱛᱟᱦᱞᱮ ᱤᱧ ᱵᱟᱹᱦᱩ ᱜᱩᱡᱩᱜᱼᱟᱭ᱾ ᱤᱧᱤᱡ ᱢᱟ ᱢᱤᱫᱴᱟᱝ ᱜᱮᱛᱤᱧᱟᱭ ᱜᱟᱛᱮ, ᱩᱱᱤᱭᱟᱜ ᱡᱤᱣᱤ ᱫᱚ ᱪᱤᱠᱟᱹᱛᱤᱧ ᱦᱟᱛᱟᱣ ᱫᱟᱲᱮᱭᱟᱜᱼᱟ? ᱟᱫᱚ ᱪᱤᱠᱟᱹ ᱠᱟᱱᱛᱮ? ᱟᱢ ᱫᱚ ᱢᱤᱫᱴᱟᱝ ᱛᱟᱭᱟᱱ ᱠᱟᱱᱟᱢ ᱟᱨ ᱟᱵᱚ ᱫᱚ ᱩᱱᱠᱩ ᱠᱟᱹᱴᱤᱡ ᱠᱟᱹᱴᱤᱡ ᱡᱚᱱᱛᱩ ᱠᱚᱫᱚ ᱜᱚᱡ ᱠᱟᱛᱮ ᱵᱚᱱ ᱡᱚᱢ ᱠᱚᱣᱟ᱾ ᱪᱮᱫ ᱤᱧ ᱪᱤᱠᱟᱹᱭᱟ? ᱡᱟᱦᱟᱸ ᱞᱮᱠᱟᱛᱮ ᱤᱧ ᱵᱟᱹᱦᱩᱣᱟᱜ ᱡᱤᱣᱤ ᱫᱚ ᱵᱟᱧᱪᱟᱣ ᱜᱮ ᱦᱩᱭᱩᱜ ᱛᱤᱧᱟ᱾ ᱟᱨᱮ ᱜᱟᱛᱮ, ᱟᱢ ᱫᱚ ᱛᱮᱦᱮᱧ ᱟᱹᱰᱤ ᱜᱟᱱᱮᱢ ᱫᱮᱨᱤ ᱠᱮᱜᱼᱟ ᱛᱚ? ᱛᱮᱦᱮᱧ ᱥᱮ ᱵᱟᱹᱦᱩ ᱛᱟᱞᱮ ᱞᱤᱧ ᱠᱟᱹᱭᱡᱟᱹ ᱟᱠᱟᱱᱟ, ᱪᱮᱫᱟᱜ ᱥᱮ ᱟᱢ ᱫᱚ ᱟᱞᱮ ᱚᱲᱟᱜ ᱛᱮ ᱛᱤᱥ ᱦᱚᱸ ᱵᱟᱹᱧ ᱤᱫᱤ ᱟᱠᱟᱫ ᱢᱮᱭᱟ᱾ ᱵᱟᱹᱦᱩᱭ ᱞᱟᱹᱭᱮᱜᱼᱟᱭ, ᱤᱧ ᱫᱚ ᱪᱮᱛᱟ ᱟᱢᱤᱡ ᱜᱟᱛᱮ ᱜᱮ ᱵᱟᱝ ᱠᱟᱹᱱᱟᱹᱧ, ᱟᱨ ᱤᱧ ᱵᱟᱹᱦᱩ ᱟᱢ ᱟᱹᱰᱤ ᱡᱳᱨ ᱧᱮᱞ ᱥᱟᱱᱟ ᱟᱠᱟᱫᱮᱭᱟ, ᱟᱨ ᱞᱟᱹᱭ ᱠᱟᱫᱟᱭ, ᱛᱮᱦᱮᱧ ᱡᱩᱫᱤ ᱤᱧ ᱟᱢ ᱤᱫᱤ ᱠᱟᱛᱮᱫ ᱚᱲᱟᱜ ᱵᱟᱹᱧ ᱪᱟᱞᱟᱜᱼᱟ, ᱛᱟᱦᱞᱮ ᱫᱚ ᱫᱷᱤᱱᱟᱹᱝ ᱚᱲᱟᱜ ᱵᱟᱭ ᱵᱚᱞᱚ ᱦᱚᱪᱚᱣᱟᱹᱧᱟᱭ᱾ ᱟᱨᱮ, ᱥᱟᱢᱟᱱᱱᱚ ᱱᱤᱭᱟᱹ ᱵᱮᱯᱟᱨ? ᱤᱧ ᱦᱚᱸᱛᱚ ᱵᱟᱹᱦᱩ ᱥᱟᱞᱟᱜ ᱟᱹᱰᱤ ᱫᱤᱱ ᱠᱷᱚᱱᱟᱜ ᱧᱮᱯᱮᱞ ᱥᱟᱱᱟᱧ ᱠᱟᱱ ᱛᱟᱦᱮᱸᱫᱼᱟ, ᱠᱤᱱᱛᱩ ᱱᱚᱣᱟ ᱫᱟᱜ ᱨᱮᱫᱚ ᱤᱧ ᱫᱚ ᱪᱤᱠᱟᱹᱛᱤᱧ ᱪᱟᱞᱟᱜᱼᱟ? ᱤᱧ ᱢᱟᱧ ᱰᱩᱵᱩᱡᱚᱜᱼᱟ᱾ ᱟᱢ ᱫᱚ ᱚᱱᱟ ᱠᱚᱫᱚ ᱪᱮᱫ ᱦᱚᱸ ᱪᱤᱱᱛᱟᱹ ᱵᱟᱝ ᱦᱩᱭᱩᱜ ᱛᱟᱢᱟ᱾ ᱤᱧ ᱤᱧᱟᱹᱜ ᱫᱮᱭᱟ ᱨᱮ ᱫᱮᱡ ᱠᱟᱛᱮᱫ ᱟᱢ ᱫᱚ ᱟᱞᱮ ᱚᱲᱟᱜ ᱛᱤᱧ ᱤᱫᱤ ᱢᱮᱭᱟ᱾ ᱦᱳᱭ ᱛᱚᱵᱮ, ᱪᱚᱞᱚ ᱞᱟᱝ᱾ ᱟᱨᱮ, ᱟᱨᱮ, ᱪᱤᱠᱟᱹᱜ ᱠᱟᱱᱟᱢ ᱭᱟ? ᱟᱢ ᱡᱩᱫᱤᱢ ᱰᱩᱵᱩᱡᱚᱜᱼᱟ, ᱛᱟᱦᱞᱮ ᱢᱟᱛᱚ ᱤᱧ ᱦᱚᱸᱧ ᱰᱩᱵᱩᱡᱚᱜᱼᱟ᱾ ᱮᱭᱟ ᱵᱚᱠᱟ, ᱤᱧ ᱢᱟᱧ ᱰᱩᱵᱩᱡᱚᱜ ᱜᱮᱭᱟ, ᱟᱨ ᱤᱧ ᱢᱟ ᱟᱢ ᱜᱚᱡ ᱠᱷᱟᱹᱛᱤᱨ ᱜᱤᱧ ᱟᱹᱜᱩ ᱟᱠᱟᱫ ᱢᱮᱭᱟ᱾ ᱦᱮᱸ? ᱪᱮᱫᱟᱜ ᱵᱷᱟᱹᱭ ᱤᱧ ᱫᱚᱢ ᱜᱚᱡᱤᱧ ᱞᱟᱹᱜᱤᱫᱼᱟ? ᱤᱧ ᱫᱚ ᱪᱮᱫ ᱤᱧ ᱫᱚᱥ ᱟᱠᱟᱫ ᱛᱮ? ᱦᱳᱭ, ᱪᱮᱫᱟᱜ ᱥᱮ ᱤᱧ ᱵᱟᱹᱦᱩ ᱟᱹᱰᱤ ᱡᱳᱨᱮ ᱨᱩᱣᱟᱹᱜ ᱠᱟᱱᱟᱭ ᱟᱨ ᱩᱱᱤ ᱚᱡᱷᱟ ᱠᱚ ᱞᱟᱹᱭ ᱠᱟᱣᱫᱮᱭᱟ, ᱡᱩᱫᱤ ᱩᱱᱤ ᱦᱟᱹᱬᱩᱣᱟᱜ ᱠᱚᱞᱡᱟ ᱵᱟᱭ ᱡᱚᱢᱟᱭ, ᱛᱟᱦᱞᱮ ᱫᱚ ᱵᱟᱭ ᱵᱮᱥᱚᱜᱼᱟᱭ, ᱩᱱᱤ ᱫᱚᱭ ᱜᱩᱡᱩᱜᱼᱟ᱾ ᱟᱨ ᱱᱚᱰᱮ ᱢᱟ ᱢᱤᱫᱴᱟᱝ ᱜᱮᱭᱟᱢ ᱦᱟᱹᱬᱩ, ᱟᱨ ᱟᱢᱟᱜ ᱠᱚᱞᱡᱟ ᱤᱫᱤ ᱠᱟᱛᱮ ᱜᱮ ᱩᱱᱤ ᱡᱚᱢ ᱦᱚᱪᱚ ᱦᱩᱭᱩᱜ ᱛᱤᱧᱟ᱾ ᱤᱭᱟ, ᱟᱹᱰᱤ ᱥᱚᱢᱚᱥᱥᱟ ᱛᱚ᱾ ᱡᱟᱦᱟᱱᱟᱜ ᱢᱤᱫᱴᱟᱝ ᱩᱯᱟᱭ ᱩᱰᱩᱠ ᱦᱩᱭᱩᱜᱼᱟ᱾ ᱟᱨᱮ ᱜᱟᱛᱮ, ᱢᱟᱲᱟᱝ ᱠᱷᱚᱱᱟᱜ ᱪᱮᱫᱟᱜ ᱵᱟᱢ ᱞᱟᱹᱭᱟᱹᱧ ᱠᱟᱱᱟ? ᱵᱟᱹᱦᱩ ᱱᱚᱝᱠᱟᱭ ᱨᱩᱣᱟᱹᱜ ᱠᱟᱱᱟᱭ, ᱪᱮᱫᱟᱜ ᱥᱮ ᱤᱧ ᱚᱱᱟ ᱠᱚᱞᱡᱟ ᱢᱟ ᱚᱱᱟ ᱫᱟᱨᱮ ᱪᱟᱝᱲᱟ ᱨᱮᱜᱤᱧ ᱟᱠᱟ ᱦᱚᱴᱚ ᱠᱟᱜᱼᱟ, ᱵᱷᱟᱹᱜᱤ ᱛᱟᱦᱮᱱ ᱠᱷᱟᱹᱛᱤᱨ᱾ ᱥᱚᱵ ᱥᱚᱢᱚᱭ ᱤᱧ ᱵᱷᱟᱹᱜᱤ ᱫᱚᱦᱚ ᱠᱷᱟᱹᱛᱤᱨ ᱚᱱᱟ ᱫᱚ ᱫᱟᱨᱮ ᱪᱟᱝᱲᱟ ᱨᱮᱜᱤᱧ ᱫᱚᱦᱚ ᱠᱟᱜᱼᱟ᱾ ᱛᱟᱦᱞᱮ ᱱᱤᱛᱚᱜ ᱪᱮᱫ ᱪᱤᱠᱟᱹ ᱦᱩᱭᱩᱜᱼᱟ? ᱟᱪᱪᱷᱟ, ᱱᱚᱣᱟ ᱵᱮᱯᱟᱨ? ᱦᱳᱭ ᱭᱟ, ᱤᱧᱟᱹᱜ ᱠᱚᱞᱡᱟ ᱢᱟ ᱚᱱᱟ ᱫᱟᱨᱮ ᱪᱟᱝᱲᱟ ᱨᱮᱜᱤᱧ ᱟᱠᱟ ᱦᱚᱴᱚ ᱠᱟᱜᱼᱟ᱾ ᱪᱚᱞᱚ ᱞᱚᱜᱚᱱ ᱤᱧᱟᱹᱜ ᱠᱚᱞᱡᱟ ᱞᱟᱝ ᱟᱹᱜᱩᱭᱟ, ᱱᱚᱛᱮ ᱟᱵᱟᱨ ᱵᱟᱹᱦᱩᱣᱟᱜ ᱦᱚᱲᱢᱚ ᱛᱤᱱᱟᱹᱜ ᱪᱚᱝ ᱠᱷᱟᱨᱟᱯᱚᱜ ᱠᱟᱱᱟ᱾ ᱦᱳᱭ, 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 ᱪᱚᱞᱚ, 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 ᱪᱚᱞᱚ᱾ ᱟᱨᱮ